ᱛᱤᱱᱟᱹᱝ ᱱᱟᱯᱟᱭᱟ, ᱛᱤᱱᱟᱹᱝ ᱥᱚᱨᱮᱥᱟ ᱟᱵᱚ ᱵᱷᱚᱸᱡᱽ ᱫᱤᱥᱚᱢ᱾ ᱛᱤᱱᱟᱹᱝ ᱱᱟᱯᱟᱭᱟ, ᱛᱤᱱᱟᱹᱝ ᱥᱚᱨᱮᱥᱟ ᱟᱵᱚ ᱵᱷᱚᱸᱡᱽ ᱫᱤᱥᱚᱢ᱾ କେଡ଼େ ସୁନ୍ଦର, କେଡ଼େ ମଧୁର ଏହି ମୟୂରଭଞ୍ଜ, ଏହି ମୟୂରଭଞ୍ଜ। ᱚᱵᱷᱤᱡᱤᱛ ᱢᱚᱡᱩᱢᱫᱟᱨᱮ ᱥᱮᱨᱮᱧ ᱟᱠᱟᱫ, ᱟᱹᱰᱤ ᱪᱚᱨᱚᱠ ᱜᱮ, ᱟᱹᱰᱤ ᱪᱮᱦᱨᱟ ᱜᱮ᱾ ᱚᱱᱟ ᱢᱟ ᱟᱹᱰᱤ ᱥᱟᱹᱨᱤ ᱠᱟᱛᱷᱟ᱾ ᱢᱚᱭᱩᱨᱵᱷᱚᱸᱡᱽ ᱢᱚᱦᱳᱛᱥᱚᱵ ᱵᱟᱨᱤᱯᱚᱫᱟ ᱨᱮ ᱞᱟᱜᱟᱣ ᱟᱠᱟᱱ ᱛᱟᱵᱚᱱᱟ, ᱵᱟᱨᱤᱯᱚᱫᱟ ᱪᱷᱟᱹᱣ ᱯᱚᱲᱤᱭᱟ ᱨᱮ᱾ ᱡᱚᱛᱚ ᱜᱮᱯᱮ ᱧᱮᱞᱮᱫ ᱛᱟᱵᱚᱱᱟ᱾ ᱟᱹᱭᱩᱵ ᱡᱚᱦᱚᱜ ᱟᱹᱛᱩ ᱫᱤᱥᱚᱢ, ᱟᱹᱛᱩ ᱴᱚᱞᱟ ᱯᱟᱲᱟ ᱠᱚᱨᱮ ᱠᱷᱚᱱᱟᱜ ᱟᱨ ᱵᱟᱡᱟᱨ ᱠᱚᱨᱮ ᱠᱷᱚᱱᱟᱜ ᱡᱟᱦᱟᱸ ᱛᱤᱱᱟᱹᱜ ᱜᱮᱯᱮ ᱪᱟᱹᱠᱨᱤ ᱟᱠᱟᱱ ᱛᱟᱵᱚᱱ, ᱥᱟᱱᱟᱢ ᱠᱚᱜᱮ ᱵᱚᱱ ᱪᱟᱞᱟᱜ ᱠᱟᱱᱟ ᱵᱚᱱ, ᱧᱮᱞᱮᱜᱼᱟ ᱵᱚᱱ᱾ ᱤᱠᱷᱟᱹᱱ ᱚᱸᱰᱮ ᱪᱮᱫ ᱵᱚᱱ ᱧᱮᱞᱮᱜᱼᱟ? ᱚᱸᱰᱮ ᱡᱟᱦᱟᱸ ᱵᱚᱱ ᱧᱮᱞᱮᱜᱼᱟ, ᱟᱹᱰᱤ ᱨᱟᱹᱥᱠᱟᱹ ᱨᱟᱹᱥᱠᱤ ᱵᱚᱱ ᱧᱮᱞᱮᱜᱼᱟ᱾ ᱪᱮᱫ ᱵᱚᱱ ᱧᱮᱞᱮᱜᱼᱟ ᱢᱟᱥᱮ? ᱢᱚᱭᱩᱨᱵᱷᱚᱸᱡᱽ ᱨᱮ ᱫᱚ ᱟᱹᱫᱤᱵᱟᱹᱥᱤ ᱵᱚᱦᱩᱲ ᱡᱟᱭᱜᱟ ᱠᱟᱱᱟ ᱪᱮ ᱵᱟᱝ ᱠᱟᱱᱟ? ᱢᱚᱭᱩᱨᱵᱷᱚᱸᱡᱽ ᱫᱚ ᱢᱤᱫᱴᱟᱝ ᱟᱹᱫᱤᱵᱟᱹᱥᱤ ᱵᱚᱦᱩᱲ ᱡᱤᱞᱟ ᱠᱟᱱᱟ᱾ ᱦᱩᱭᱱᱟ? ᱤᱠᱷᱟᱹᱱ ᱚᱱᱟ ᱟᱹᱫᱤᱵᱟᱹᱥᱤ ᱵᱚᱦᱩᱲ ᱡᱤᱞᱟ ᱨᱮ ᱚᱸᱰᱮ ᱦᱤᱱᱫᱩ ᱫᱷᱚᱨᱢᱚ ᱨᱮ, ᱦᱤᱱᱫᱩ ᱫᱷᱚᱨᱢᱚ ᱨᱮᱭᱟᱜ ᱯᱨᱟᱝᱜᱚᱬ ᱨᱮ, ᱦᱤᱱᱫᱩ ᱫᱷᱚᱨᱢᱚ ᱨᱮᱱᱟᱜ ᱪᱟᱹᱲᱤ ᱨᱮ, ᱦᱤᱱᱫᱩ ᱫᱷᱚᱨᱢᱚ ᱨᱟᱪᱟ ᱨᱮ ᱟᱵᱚᱨᱮᱱ ᱟᱹᱫᱤᱵᱟᱹᱥᱤ ᱠᱚ ᱮᱱᱮᱡ ᱦᱚᱪᱚᱭᱮᱫ ᱵᱚᱱᱟ ᱟᱨ ᱠᱚ ᱥᱮᱨᱮᱧ ᱦᱚᱪᱚᱭᱮᱫ ᱵᱚᱱᱟ᱾ ᱧᱮᱞ ᱯᱮ, ᱚᱸᱰᱮ ᱢᱚᱱᱫᱤᱨ ᱢᱮᱱᱟᱜᱼᱟ, ᱧᱮᱞ ᱯᱮ, ᱚᱸᱰᱮ ᱫᱤᱠᱩ ᱵᱚᱸᱜᱟ ᱢᱮᱱᱟᱜ ᱟᱠᱟᱫ ᱠᱚᱣᱟ, ᱨᱚᱠ ᱨᱚᱠᱚ ᱠᱚ ᱛᱤᱸᱜᱩ ᱟᱠᱟᱱᱟ, ᱠᱟᱰᱮᱡ ᱛᱮᱠᱚ ᱦᱚᱴᱚᱨ ᱴᱟᱨᱦᱟᱣ ᱟᱠᱟᱫ ᱠᱚᱣᱟ᱾ ᱚᱠᱚᱭ ᱦᱚᱸ ᱵᱟᱵᱚᱱ ᱯᱨᱚᱴᱮᱥᱴ ᱵᱤᱰᱟᱹᱣᱮᱫᱼᱟ᱾ ᱱᱮᱛᱟ ᱢᱚᱱᱛᱨᱤ ᱡᱚᱛᱚ ᱠᱚ ᱪᱟᱞᱟᱜ ᱠᱟᱱᱟ, ᱚᱠᱚᱭ ᱦᱚᱸ ᱵᱟᱠᱚ ᱯᱨᱚᱴᱮᱥᱴ ᱵᱤᱰᱟᱹᱣᱮᱫᱼᱟ, ᱚᱠᱚᱭ ᱦᱚᱸ ᱵᱟᱠᱚ ᱨᱚᱲ ᱵᱤᱰᱟᱹᱣᱮᱫᱼᱟ ᱡᱮ ᱟᱞᱮᱭᱟᱜ ᱫᱚ ᱫᱷᱚᱨᱚᱢ ᱛᱷᱟᱱ ᱡᱟᱦᱮᱨ ᱜᱟᱲ ᱠᱟᱱᱟ, ᱟᱞᱮᱭᱟᱜ ᱡᱟᱦᱮᱨ ᱜᱟᱲ ᱧᱮᱞᱚᱜ ᱫᱚᱨᱠᱟᱨ, ᱛᱟᱠᱤ ᱫᱤᱥᱚᱢ ᱦᱚᱲ ᱠᱚ ᱢᱮᱱ ᱢᱟ ᱟᱹᱫᱤᱵᱟᱹᱥᱤ ᱠᱚᱣᱟᱜ ᱡᱟᱦᱮᱨ ᱥᱛᱷᱟᱱ ᱫᱚ ᱱᱚᱣᱟ ᱠᱟᱱᱟ, ᱡᱟᱦᱮᱨ ᱜᱟᱲ ᱫᱚ ᱱᱚᱣᱟ ᱠᱟᱱᱟ, ᱫᱷᱚᱨᱢᱚᱥᱛᱷᱚᱞᱤ ᱫᱚ ᱱᱚᱣᱟ ᱜᱮ ᱠᱟᱱᱟ᱾ ᱢᱮᱱᱠᱷᱟᱱ ᱵᱟᱝ, ᱢᱚᱱᱫᱤᱨᱟᱜ ᱨᱟᱪᱟᱨᱮ, ᱢᱚᱱᱫᱤᱨᱟᱜ ᱵᱮᱲᱦᱟᱭ ᱨᱮ, ᱢᱚᱱᱫᱤᱨᱟᱜ ᱥᱟᱢᱱᱟ ᱨᱮ, ᱢᱚᱱᱫᱤᱨ ᱨᱮᱱᱟᱝ ᱥᱟᱢᱱᱟ ᱨᱮ ᱮᱱᱮᱡ ᱥᱮᱨᱮᱧ ᱪᱟᱹᱞᱩ ᱟᱠᱟᱱᱟ᱾ ᱱᱚᱝᱠᱟ ᱮᱱᱮᱡ ᱥᱮᱨᱮᱧ ᱪᱟᱹᱞᱩ ᱟᱠᱟᱱᱟ, ᱟᱵᱚᱣᱟᱜ ᱯᱚᱨᱚᱢᱯᱚᱨᱟ ᱪᱮᱛᱟᱱ ᱨᱮ ᱮᱱᱮᱡ ᱥᱮᱨᱮᱧ ᱪᱟᱹᱞᱩ ᱟᱠᱟᱱᱟ, ᱟᱵᱚᱣᱟᱜ ᱯᱚᱨᱚᱢᱯᱚᱨᱟ ᱪᱮᱛᱟᱱ ᱨᱮ ᱮᱱᱮᱡ ᱥᱮᱨᱮᱧ ᱪᱟᱹᱞᱩ ᱟᱠᱟᱱᱟ᱾ ᱦᱚᱞᱟ ᱢᱟᱫᱷᱮᱨ ᱱᱚᱜᱼᱚᱭ ᱯᱚᱨᱚᱢᱯᱚᱨᱟ ᱫᱮᱠᱷᱟᱣ ᱫᱮᱠᱷᱟᱣ ᱛᱮ ᱦᱟᱱᱮ ᱠᱚ ᱵᱟᱯᱞᱟᱭᱮᱫ ᱠᱤᱱᱟ, ᱥᱟᱹᱨᱤ ᱥᱟᱹᱨᱤ ᱵᱟᱯᱞᱟ᱾ ᱮᱯᱮᱨ ᱮᱱᱟ ᱠᱤᱱ ᱟᱫᱣᱟ ᱪᱟᱣᱞᱮ᱾ ᱤᱠᱷᱟᱹᱱ ᱫᱷᱚᱨᱚᱢ ᱰᱟᱠ ᱦᱚᱸ ᱵᱟᱭ ᱦᱩᱭ ᱟᱠᱟᱱᱟ, ᱢᱟᱹᱡᱷᱤ ᱢᱚᱬᱮ ᱦᱚᱲ ᱦᱚᱸ ᱵᱟᱹᱱᱩᱜ ᱠᱚᱣᱟ, ᱯᱮ ᱦᱟᱲᱟᱢ ᱯᱮ ᱵᱩᱲᱦᱤ ᱚᱡᱚᱜ ᱡᱟᱯᱟᱜ ᱦᱚᱸ ᱵᱟᱝ ᱦᱩᱭ ᱟᱠᱟᱱᱟ, ᱡᱚᱲ ᱚᱡᱚᱜ ᱡᱟᱯᱟᱜ ᱦᱚᱸ ᱵᱟᱝ ᱦᱩᱭ ᱟᱠᱟᱱᱟ, ᱞᱮᱠ ᱵᱤᱫᱷᱤ ᱦᱚᱸ ᱵᱟᱭ ᱪᱟᱯᱟᱞ ᱦᱩᱭ ᱟᱠᱟᱱᱟ, ᱪᱮᱫ ᱦᱚᱸ ᱵᱟᱭ ᱦᱩᱭ ᱟᱠᱟᱱᱟ᱾ ᱟᱨ ᱥᱟᱹᱨᱤ ᱥᱟᱹᱨᱤ ᱵᱟᱯᱞᱟ ᱠᱚ ᱢᱮᱱᱮᱜᱼᱟ᱾ ᱤᱧ, ᱟᱞᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ, ᱳᱰᱤᱥᱟ, ᱨᱟᱭᱨᱚᱝᱯᱩᱨ ᱦᱮᱰ ᱚᱯᱷᱤᱥ ᱠᱷᱚᱱᱟᱜ, ᱥᱟᱶᱛᱟ ᱢᱟᱰᱣᱟ ᱯᱟᱦᱴᱟ ᱠᱷᱚᱱᱟᱜ ᱩᱨᱤᱡ ᱞᱮ ᱵᱤᱨᱳᱫᱮᱜᱼᱟ᱾ ᱟᱨ ᱱᱚᱣᱟ ᱫᱚ ᱵᱟᱯᱞᱟ ᱢᱮᱱᱛᱮ ᱫᱚ ᱵᱟᱞᱮ ᱥᱤᱠᱟᱹᱨᱮᱜᱼᱟ, ᱵᱟᱯᱞᱟ ᱢᱮᱱᱛᱮ ᱫᱚ ᱟᱞᱮ ᱫᱚ ᱵᱟᱞᱮ ᱨᱮᱵᱮᱱ ᱠᱟᱱᱟ, ᱵᱟᱞᱮ ᱦᱮᱸᱜᱼᱟ᱾ ᱡᱩᱫᱤ ᱱᱚᱝᱠᱟ ᱜᱮ ᱵᱟᱯᱞᱟ ᱦᱩᱭᱩᱜᱼᱟ, ᱮᱱᱠᱷᱟᱱ ᱟᱵᱚ ᱥᱟᱱᱛᱟᱲ ᱥᱟᱶᱛᱟ ᱨᱮᱱᱟᱝ ᱱᱮᱭ ᱱᱮᱢᱟᱪᱟᱨ, ᱞᱮᱜ ᱟᱨ ᱡᱟᱦᱟᱸ ᱛᱤᱱᱟᱹᱜ ᱜᱮ ᱟᱵᱚᱣᱟᱜ ᱥᱮᱨᱣᱟ ᱢᱮᱱᱟᱜ, ᱡᱚᱛᱚ ᱢᱟᱞᱚᱴᱚᱜᱼᱟ, ᱡᱚᱛᱚ ᱢᱟᱞᱚᱴᱚᱜᱼᱟ᱾ ᱞᱚᱵ ᱯᱮ ᱧᱟᱢᱟ, ᱩᱭᱦᱟᱹᱨ ᱵᱤᱰᱟᱹᱣ ᱛᱟᱵᱚᱱ ᱯᱮ᱾ ᱚᱱᱟ ᱪᱮᱫ ᱠᱷᱮᱲᱚ ᱜᱷᱚᱨ ᱯᱮ ᱦᱟᱹᱵᱤ ᱠᱮᱭᱟ? ᱟᱵᱚᱣᱟᱜ ᱥᱮᱨᱣᱟ ᱪᱮᱫ ᱮᱱᱮᱡ ᱡᱚᱝ ᱯᱮ ᱦᱟᱹᱵᱤ ᱠᱮᱭᱟ? ᱛᱚ ᱚᱱᱠᱟ ᱜᱮ ᱦᱩᱭ ᱟᱠᱟᱱᱟ᱾ ᱟᱯᱮ ᱩᱭᱦᱟᱹᱨ ᱵᱤᱰᱟᱹᱣ ᱯᱮ᱾ ᱢᱚᱭᱩᱨᱵᱷᱚᱸᱡᱽ ᱢᱚᱦᱳᱛᱥᱚᱵ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱟᱵᱚ ᱠᱚ ᱮᱱᱮᱡᱮᱫ ᱵᱚᱱᱟ, ᱟᱵᱚ ᱠᱚ ᱮᱱᱮᱡᱮᱫ ᱵᱚᱱᱟ ᱟᱠᱚᱣᱟᱜ ᱢᱚᱱᱫᱤᱨ ᱥᱟᱢᱟᱝ ᱨᱮ᱾ ᱟᱨ ᱚᱱᱠᱟ ᱠᱚ ᱡᱩᱛᱟᱹᱭᱮᱫ ᱵᱚᱱᱟ, ᱛᱤᱱᱟᱹᱜ ᱜᱟᱱ ᱯᱩᱭᱥᱟᱹ ᱟᱵᱚᱨᱮᱱ ᱠᱚ ᱮᱢᱟᱣ ᱠᱟᱱᱟ, ᱟᱵᱚᱣᱟᱜ ᱥᱮᱨᱣᱟ ᱚᱯᱚᱵᱷᱨᱚᱝᱥᱚ ᱞᱟᱹᱜᱤᱫ ᱠᱚ ᱮᱢᱟᱵᱚᱱ ᱠᱟᱱᱟ᱾ ᱚᱠᱚᱭ ᱱᱮᱛᱟ ᱦᱚᱸ ᱚᱸᱰᱮ ᱵᱟᱠᱚ ᱯᱨᱚᱴᱮᱥᱴ ᱵᱤᱰᱟᱹᱣᱮᱫᱼᱟ᱾ ᱚᱱᱟ ᱥᱮᱨᱮᱧ ᱨᱮ ᱧᱮᱞᱚᱜ ᱠᱟᱱᱟ, ᱥᱟᱱᱚᱱᱫ ᱢᱟᱨᱟᱱᱰᱤ ᱜᱚᱢᱠᱮ ᱛᱟᱹᱠᱤᱱ ᱦᱚᱸᱠᱤᱱ ᱮᱱᱮᱡ ᱟᱠᱟᱜᱼᱟ᱾ ᱚᱱᱟ ᱯᱨᱳᱜᱨᱟᱢ ᱨᱮ, ᱚᱱᱟ ᱩᱛᱥᱚᱵ ᱨᱮ ᱥᱟᱱᱚᱱᱫ ᱢᱟᱨᱟᱱᱰᱤ ᱜᱚᱢᱠᱮ ᱛᱟᱹᱠᱤᱱ ᱠᱤᱱ ᱮᱱᱮᱡ ᱟᱠᱟᱜᱼᱟ᱾ ᱥᱟᱱᱚᱱᱫ ᱢᱟᱨᱟᱱᱰᱤ ᱯᱮ ᱴᱷᱤᱠᱟᱹ ᱟᱠᱟᱫ ᱠᱤᱱ ᱜᱮᱭᱟ᱾ ᱟᱨ ᱮᱴᱟᱜ ᱠᱚ ᱟᱵᱚᱨᱮᱱ ᱱᱮᱛᱟ ᱠᱚᱦᱚᱸ ᱚᱸᱰᱮ ᱠᱚ ᱪᱟᱞᱟᱜ ᱠᱟᱱᱟ ᱟᱨ ᱠᱚ ᱮᱱᱮᱡ ᱥᱮᱨᱮᱧ ᱡᱚᱝ ᱠᱟᱱᱟ᱾ ᱵᱟᱦ! ᱮᱱᱮᱡᱮᱜᱼᱟ ᱠᱚ, ᱛᱤ ᱛᱤ ᱥᱟᱯᱟᱵ ᱠᱟᱛᱮ ᱪᱟᱹᱞᱩ ᱟᱠᱟᱫ ᱠᱚ ᱱᱚᱜᱼᱚᱭ ᱱᱚᱝᱠᱟ᱾ ᱱᱚᱣᱟ ᱠᱤ ᱟᱵᱚᱣᱟᱜ ᱯᱚᱨᱚᱢᱯᱚᱨᱟ ᱠᱟᱱᱟ? ᱟᱯᱮ ᱞᱮᱠᱟᱱ ᱱᱮᱛᱟ, ᱟᱯᱮ ᱞᱮᱠᱟᱱ ᱱᱮᱛᱟ ᱡᱩᱫᱤ ᱟᱵᱚ ᱱᱚᱝᱠᱟ ᱵᱚ ᱠᱟᱹᱢᱤ ᱛᱟᱵᱚᱱᱟ, ᱥᱟᱶᱛᱟ ᱛᱟᱞᱟ ᱨᱮ ᱱᱚᱝᱠᱟ ᱵᱚᱱ ᱠᱟᱹᱢᱤᱭᱟ, ᱪᱮᱫ ᱞᱮᱠᱟ ᱯᱮ ᱟᱹᱭᱩᱨ ᱵᱚᱱᱟ ᱵᱚᱭᱦᱟ? ᱪᱮᱫ ᱞᱮᱠᱟ ᱯᱮ ᱟᱹᱭᱩᱨ ᱵᱚᱱᱟ? ᱟᱵᱚᱣᱟᱜ ᱥᱟᱶᱛᱟ ᱚᱠᱟ ᱥᱮᱫ ᱯᱮ ᱤᱫᱤᱭᱮᱜᱼᱟ? ᱟᱞᱮᱭᱟᱜ ᱢᱮᱱ ᱫᱚ ᱱᱚᱣᱟ ᱜᱮ ᱠᱟᱱᱟ, ᱥᱟᱶᱛᱟ ᱨᱮᱱᱟᱝ ᱟᱜᱟᱨ ᱟᱹᱠᱤᱞ ᱵᱟᱹᱱᱩᱜ ᱛᱟᱯᱮᱭᱟ ᱵᱚᱦᱚᱜ ᱨᱮ, ᱟᱯᱮᱭᱟᱜ ᱫᱟᱲᱮ ᱛᱮ, ᱟᱞᱮᱭᱟᱜ ᱵᱷᱳᱴ ᱛᱮ ᱟᱯᱮ ᱯᱮ ᱱᱮᱛᱟ ᱟᱠᱟᱱᱟ, ᱥᱟᱹᱨᱤ ᱠᱟᱛᱷᱟ ᱞᱮ ᱢᱟᱨᱟᱝ ᱠᱟᱫ ᱯᱮᱭᱟ᱾ ᱡᱩᱫᱤ ᱵᱚᱦᱚᱜ ᱨᱮ, ᱥᱟᱶᱛᱟ ᱨᱮ ᱟᱹᱠᱤᱞ ᱵᱟᱹᱱᱩᱜ ᱛᱟᱯᱮᱭᱟ ᱵᱚᱦᱚᱜ ᱨᱮ, ᱮᱱᱠᱷᱟᱱ ᱥᱟᱶᱛᱟ ᱨᱮ ᱦᱟᱛ ᱟᱞᱚᱯᱮ ᱮᱢ ᱛᱟᱵᱚᱱᱟ᱾ ᱟᱵᱚᱣᱟᱜ ᱯᱚᱨᱚᱢᱯᱚᱨᱟ, ᱥᱮᱨᱣᱟ, ᱱᱮᱭ ᱱᱮᱢᱟᱪᱟᱨ ᱪᱮᱛᱟᱱ ᱨᱮ ᱟᱯᱮ ᱦᱟᱛ ᱟᱞᱚᱯᱮ ᱮᱢ ᱛᱟᱵᱚᱱᱟ᱾ ᱪᱮᱫᱟᱜ ᱯᱮ ᱵᱟᱲᱟᱭᱟ? ᱟᱯᱮ ᱞᱮᱠᱟᱱ ᱦᱚᱲ ᱡᱟᱦᱟᱸ ᱯᱮ ᱠᱟᱹᱢᱤᱭᱟ, ᱚᱱᱟ ᱫᱤᱥᱚᱢ ᱨᱮᱠᱚ ᱞᱚᱜᱚᱱ ᱠᱚ ᱯᱟᱹᱛᱭᱟᱹᱣᱟᱜᱼᱟ ᱡᱮ ᱟᱹᱰᱤ ᱢᱟᱨᱟᱝ ᱦᱚᱲ ᱡᱚᱠᱷᱚᱱ ᱱᱚᱣᱟᱭ ᱢᱮᱱᱮᱜᱼᱟ, ᱢᱟᱨᱟᱝ ᱦᱚᱲ ᱡᱚᱠᱷᱚᱱ ᱱᱚᱝᱠᱟ, ᱟᱵᱚᱭᱤᱡ ᱱᱮᱛᱟ ᱡᱚᱠᱷᱚᱱ ᱱᱚᱣᱟᱭ ᱢᱮᱱᱮᱜᱼᱟ, ᱯᱟᱞᱮ ᱥᱟᱹᱨᱤ ᱜᱮᱭᱟ᱾ ᱛᱟᱭᱚᱢ ᱚᱱᱟᱜᱮ ᱦᱚᱲ ᱠᱚ ᱯᱟᱸᱡᱟᱭᱟ᱾ ᱚᱱᱟ ᱪᱤᱠᱟ ᱥᱟᱶᱛᱟ ᱪᱮᱛᱟᱱ ᱨᱮᱭᱟᱜ ᱫᱚ ᱟᱯᱮ ᱦᱟᱛ ᱟᱞᱚᱯᱮ ᱮᱢᱟ᱾ ᱡᱩᱫᱤ ᱵᱤᱠᱨᱩᱛᱚᱜ ᱠᱟᱱᱟ ᱯᱮ ᱧᱮᱞᱮᱜᱼᱟ, ᱮᱱᱠᱷᱟᱱ ᱟᱯᱮ ᱫᱚᱯᱮ ᱟᱹᱨᱩᱭᱟ, ᱟᱹᱨᱩᱭᱟᱯᱮ᱾ ᱟᱯᱮ ᱢᱟ ᱢᱤᱫᱴᱟᱝ ᱜᱩᱛᱤ ᱠᱚᱲᱟ ᱨᱮᱱᱟᱜ ᱢᱩᱨᱟᱹᱫ ᱵᱟᱹᱱᱩᱜ ᱛᱟᱯᱮᱭᱟ ᱛᱟᱵᱚᱱᱟ᱾ ᱪᱮᱫ ᱞᱮᱠᱟᱨᱮ ᱢᱩᱨᱟᱹᱫ ᱵᱟᱹᱱᱩᱜ ᱛᱟᱵᱚᱱᱟ ᱛᱟᱯᱮᱭᱟ? ᱥᱚᱢᱵᱚᱞᱯᱩᱨ ᱯᱮ ᱧᱮᱞᱮᱜᱼᱟ ᱪᱮ? ᱥᱚᱢᱵᱚᱞᱯᱩᱨ ᱯᱮ ᱧᱮᱞᱮᱜᱼᱟ ᱪᱮ? ᱟᱠᱚᱣᱟᱜ ᱰᱤᱥᱴᱨᱤᱠᱴ ᱨᱮ ᱢᱤᱫᱴᱟᱝ ᱜᱟᱱ ᱮᱜᱮᱱᱥᱴ ᱛᱮ ᱡᱩᱫᱤ ᱩᱲᱤᱭᱟᱹ ᱠᱚ ᱢᱮᱱ ᱠᱮᱭᱟ, ᱡᱚᱛᱚ ᱠᱚ ᱪᱮᱸᱜᱷᱟᱭᱱᱟ ᱠᱚ, ᱪᱤᱨᱜᱟᱹᱞ ᱱᱟᱜᱚᱨ᱾ ᱟᱵᱚ ᱢᱚᱭᱩᱨᱵᱷᱚᱸᱡᱽ ᱨᱮᱱ ᱱᱮᱛᱟ ᱛᱟᱵᱚᱱ ᱵᱟᱝᱜᱮ᱾ ᱯᱚᱨᱚᱢᱯᱚᱨᱟ ᱱᱚᱥᱴᱚᱜ ᱠᱟᱱᱟ᱾ ᱡᱚᱛᱚ ᱥᱮᱨᱢᱟ ᱜᱮ ᱚᱸᱰᱮ ᱪᱷᱳ ᱯᱚᱲᱤᱭᱟ ᱨᱮ ᱢᱚᱱᱫᱤᱨ ᱵᱮᱲᱦᱟᱭ ᱨᱮᱠᱚ ᱮᱱᱮᱡᱼᱟ᱾ ᱟᱠᱚᱣᱟᱜ ᱜᱮ, ᱟᱵᱚᱣᱟᱜ ᱡᱟᱦᱮᱨ ᱥᱛᱷᱟᱱ ᱫᱚ ᱵᱟᱹᱱᱩᱜ, ᱡᱟᱦᱮᱨ ᱜᱟᱲ ᱫᱚ ᱵᱟᱹᱱᱩᱜ, ᱚᱸᱰᱮ ᱫᱚ ᱵᱟᱭ ᱧᱮᱞ ᱧᱟᱢᱚᱜᱼᱟ᱾ ᱪᱮᱫ ᱚᱸᱰᱮ ᱟᱹᱫᱤᱵᱟᱹᱥᱤ ᱢᱚᱦᱳᱛᱥᱚᱵ ᱦᱩᱭᱩᱜ ᱠᱟᱱᱟ? ᱪᱮᱫ ᱢᱚᱭᱩᱨᱵᱷᱚᱸᱡᱽ ᱢᱚᱦᱳᱛᱥᱚᱵ ᱦᱩᱭᱩᱜ ᱠᱟᱱᱟ ᱚᱸᱰᱮ? ᱫᱩᱠ ᱵᱩᱡᱷᱟᱹᱜᱼᱟ ᱜᱚᱢᱠᱮ ᱠᱚ, ᱟᱯᱮ ᱠᱚᱫᱚ ᱯᱮ ᱟᱹᱭᱩᱨ ᱠᱚ ᱠᱟᱱᱟ, ᱟᱹᱭᱩᱨ ᱟᱠᱟᱫ ᱵᱚᱱᱟ ᱯᱮ᱾ ᱱᱟᱯᱟᱭ ᱚᱠᱚᱡ ᱟᱹᱭᱩᱨ ᱵᱚᱱ ᱯᱮ᱾ ᱧᱮᱞᱮᱫ ᱯᱮ ᱨᱮᱦᱚᱸ ᱯᱮ ᱟᱯᱮ ᱛᱷᱤᱨ ᱟᱠᱟᱱᱟ ᱯᱮ, ᱞᱮᱠᱤᱱ ᱟᱞᱮ ᱠᱩᱥᱤ ᱵᱟᱞᱮ ᱵᱩᱡᱷᱟᱹᱣᱮᱫᱼᱟ᱾ ᱟᱯᱮ ᱛᱮ ᱟᱯᱮ ᱠᱩᱞᱤ ᱯᱮ ᱥᱮ, ᱱᱚᱣᱟ ᱠᱟᱛᱷᱟ ᱥᱟᱹᱨᱤ ᱪᱮ ᱵᱟᱝᱟ ᱢᱮᱱᱛᱮ᱾ ᱛᱤᱱᱟᱹᱜ ᱚᱸᱰᱮ ᱠᱚ ᱚᱯᱚᱵᱷᱨᱚᱝᱥᱚᱭᱮᱫ ᱵᱚᱱᱟ᱾ ᱵᱟᱠᱷᱟᱱ ᱚᱸᱰᱮ ᱜᱮ ᱮᱱᱮᱡ ᱡᱚᱝ ᱞᱮᱠᱟ ᱡᱟᱦᱮᱨ ᱠᱚ ᱵᱮᱱᱟᱣ ᱜᱚᱫᱟ ᱟᱨ ᱚᱸᱰᱮ ᱠᱚ ᱮᱱᱮᱡ ᱟᱹᱪᱩᱨ, ᱟᱨ ᱟᱵᱚᱨᱮᱱ ᱦᱚᱸᱠᱚ ᱮᱱᱮᱡ ᱜᱚᱫᱟ, ᱚᱸᱰᱮ ᱠᱚ ᱮᱱᱮᱡᱼᱟ᱾ ᱚᱱᱟ ᱠᱤ ᱟᱵᱚᱣᱟᱜ ᱥᱮᱨᱣᱟ ᱠᱟᱱᱟ? ᱵᱟᱦᱟ ᱵᱚᱸᱜᱟ ᱪᱮᱫ ᱠᱟᱱᱟ ᱵᱚᱱ ᱴᱷᱤᱠᱟᱹ ᱟᱠᱟᱫᱼᱟ? ᱵᱟᱦᱟ ᱵᱚᱸᱜᱟ ᱮᱱᱮᱡ ᱥᱮᱨᱮᱧ ᱫᱚ ᱚᱨᱤᱡᱤᱱᱟᱞ ᱵᱚᱸᱜᱟ ᱵᱩᱨᱩ ᱠᱚ ᱟᱬᱜᱚᱱᱟ, ᱥᱟᱹᱨᱤ ᱵᱚᱸᱜᱟ ᱵᱩᱨᱩ ᱠᱚ ᱟᱬᱜᱚᱱᱟ᱾ ᱡᱩᱫᱤ ᱱᱚᱝᱠᱟ ᱵᱚᱱ ᱚᱯᱚᱵᱷᱨᱚᱝᱥᱚᱭᱟ, ᱜᱟᱱᱚᱜᱼᱟ? ᱟᱵᱚᱣᱟᱜ ᱡᱟᱦᱮᱨ ᱜᱟᱲ ᱨᱮᱵᱚᱱ ᱮᱱᱮᱡ ᱥᱮᱨᱮᱧᱟ, ᱵᱟᱦᱟ ᱠᱚᱫᱚ ᱮᱢᱟᱱ ᱠᱚᱫᱚ ᱦᱩᱭᱱᱟ᱾ ᱟᱨ ᱵᱤᱱᱟᱹ ᱢᱟᱹᱡᱷᱤ, ᱵᱤᱱᱟᱹ ᱢᱚᱬᱮ ᱦᱚᱲ, ᱵᱤᱱᱟᱹ ᱯᱟᱨᱟᱱᱤᱠ ᱠᱚ, ᱵᱤᱱᱟᱹ ᱡᱚᱲ ᱚᱡᱚᱜ ᱡᱟᱯᱟᱜ ᱮᱢᱟᱱ ᱛᱮᱱᱟᱜ ᱵᱟᱯᱞᱟ ᱵᱟᱭ ᱦᱩᱭ ᱫᱟᱲᱮᱭᱟᱜᱼᱟ᱾ ᱚᱱᱟ ᱵᱟᱯᱞᱟ ᱨᱮ ᱦᱟᱺᱰᱤ ᱵᱚᱸᱜᱟᱜᱼᱟ᱾ ᱵᱟᱲᱟᱭᱟᱵᱤᱱ ᱪᱮᱫ ᱦᱟᱺᱰᱤ? ᱵᱟᱲᱟᱭᱟᱯᱮ ᱪᱮᱫ ᱦᱟᱺᱰᱤ? ᱵᱟᱲᱟᱭ ᱜᱮᱭᱟ ᱯᱮ, ᱮᱱᱦᱚᱸ ᱚᱱᱟᱜᱤᱧ ᱞᱟᱹᱭᱮᱫ ᱛᱟᱵᱚᱱᱟ, ᱪᱚᱭᱞᱟ ᱦᱟᱺᱰᱤ᱾ ᱪᱚᱭᱞᱟ ᱦᱟᱺᱰᱤ ᱵᱟᱝ ᱵᱚᱸᱜᱟ ᱠᱟᱛᱮ ᱚᱱᱟ ᱵᱟᱯᱞᱟ ᱵᱟᱭ ᱦᱩᱭ ᱫᱟᱲᱮᱭᱟᱜᱼᱟ᱾ ᱚᱸᱰᱮ ᱵᱚᱸᱜᱟ ᱟᱠᱟᱱᱟ ᱠᱤ ᱚᱱᱟ? ᱡᱚᱲ ᱚᱡᱚᱜ ᱡᱟᱯᱟᱜ ᱦᱩᱭ ᱟᱠᱟᱱᱟ ᱠᱤ? ᱯᱮ ᱦᱟᱲᱟᱢ ᱯᱮ ᱵᱩᱲᱦᱤ ᱡᱚᱲ ᱚᱡᱚᱜ ᱡᱟᱯᱟᱜ ᱦᱩᱭ ᱟᱠᱟᱱᱟ ᱠᱤ? ᱞᱮᱠ ᱠᱚ ᱪᱟᱯᱟᱞ ᱟᱠᱟᱱᱟ ᱠᱤ? ᱵᱟᱯᱞᱟ ᱵᱤᱱᱛᱤ ᱦᱩᱭ ᱟᱠᱟᱱᱟ ᱠᱤ? ᱪᱮᱫ ᱦᱚᱸ ᱵᱟᱭ ᱦᱩᱭ ᱟᱠᱟᱱᱟ᱾ ᱛᱚ ᱵᱟᱯᱞᱟ ᱦᱩᱭᱩᱜ ᱠᱟᱱᱟ ᱪᱮᱠᱟᱛᱮ? ᱵᱟᱯᱞᱟ ᱵᱚᱱ ᱢᱮᱛᱟᱜ ᱠᱟᱱᱟ ᱪᱮᱠᱟᱛᱮ? ᱱᱚᱣᱟ ᱨᱤᱱ ᱚᱯᱚᱵᱷᱨᱚᱝᱥᱚ ᱠᱚᱫᱚ ᱡᱟᱦᱟᱸᱭ ᱛᱟᱯᱮ ᱯᱮ ᱚᱸᱰᱮ ᱯᱮ ᱵᱟᱯᱞᱟ ᱟᱠᱟᱱᱟ, ᱟᱯᱮ ᱦᱚᱸ ᱫᱟᱭᱤ, ᱚᱨᱜᱟᱱᱟᱭᱡᱟᱨ ᱠᱚᱦᱚᱸ ᱫᱟᱭᱤ, ᱟᱨ ᱟᱵᱚᱨᱮᱱ ᱱᱮᱛᱟ ᱢᱚᱱᱛᱨᱤ ᱠᱚᱦᱚᱸ ᱫᱟᱭᱤ᱾ ᱢᱟ ᱛᱟᱵᱚᱱ, ᱱᱚᱣᱟ ᱠᱟᱛᱷᱟ ᱪᱮᱛᱟᱱ ᱨᱮ ᱟᱯᱮ ᱵᱤᱪᱟᱹᱨ ᱛᱟᱵᱚᱱ ᱯᱮ ᱱᱚᱣᱟ ᱠᱟᱛᱷᱟ ᱪᱮᱛᱟᱱ ᱨᱮ᱾ ᱟᱨ ᱥᱟᱶᱛᱟ ᱫᱚ ᱱᱚᱣᱟ ᱫᱚ ᱵᱟᱯᱞᱟ ᱢᱮᱱᱛᱮ ᱵᱟᱭ ᱥᱣᱤᱠᱟᱨᱮᱜᱼᱟ᱾ ᱡᱚᱦᱟᱨ ᱜᱮ᱾